ᱡᱤᱥᱩ, ᱢᱟᱨᱟᱝ ᱡᱤᱥᱩᱭ ᱢᱮᱛᱟᱢ ᱠᱟᱱᱟ᱾ ᱢᱤᱫᱴᱟᱝ ᱪᱮᱱᱮᱞ, ᱤᱭᱩᱴᱩᱵᱽ ᱪᱮᱱᱮᱞ, ᱟᱹᱰᱤ ᱟᱭᱢᱟ ᱦᱚᱲᱟᱜ ᱠᱟᱱᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱠᱟᱫᱟ, ᱟᱨ ᱚᱱᱟ ᱫᱚ ᱠᱟᱱᱟ ᱤᱧ ᱩᱯᱚᱨ ᱨᱮᱭᱟᱜ ᱨᱤᱯᱞᱟᱭ ᱵᱷᱤᱰᱤᱭᱳ᱾ ᱪᱮᱫᱟᱜ ᱡᱮ ᱱᱩᱭ ᱤᱧ ᱪᱮᱛᱟᱱ ᱨᱮ ᱪᱮᱞᱮᱧᱡᱽ ᱮ ᱫᱚᱦᱚ ᱠᱟᱫᱟ᱾ ᱟᱫᱚ ᱡᱩᱫᱤ ᱪᱮᱞᱮᱧᱡᱽ ᱮ ᱫᱚᱦᱚ ᱠᱟᱜ ᱠᱷᱟᱡ ᱤᱧ ᱪᱮᱫ ᱤᱧ ᱢᱮᱱᱟ? ᱟᱫᱚ ᱦᱮᱸ, ᱥᱟᱯᱲᱟᱣ ᱜᱤᱭᱟᱹᱧ ᱪᱮᱫ ᱢᱮᱱᱟᱜ ᱮᱱᱛᱮ, ᱡᱩᱫᱤ ᱢᱮᱱᱮᱫ ᱠᱟᱱ ᱠᱷᱟᱡ ᱫᱚ᱾ ᱟᱫᱚ ᱱᱩᱭ ᱤᱧ ᱪᱮᱛᱟᱱ ᱨᱮ ᱪᱮᱫ ᱪᱮᱫ ᱮ ᱢᱮᱱ ᱡᱚᱝ ᱠᱟᱱᱟ, ᱟᱫᱚ ᱚᱱᱟ ᱜᱮᱵᱚᱱ ᱵᱟᱲᱟᱭᱟ᱾ ᱟᱫᱚ ᱢᱟᱥᱮ ᱨᱮ ᱵᱤᱥᱣᱟᱹᱥ ᱜᱮ, ᱛᱮᱦᱮᱧ ᱫᱚ ᱱᱚᱝᱠᱟ ᱞᱮᱠᱟ ᱛᱮᱵᱚᱱ ᱵᱟᱲᱟᱭ ᱫᱟᱲᱮᱭᱟᱜ ᱠᱟᱱ ᱠᱟᱛᱷᱟ ᱠᱚᱫᱚ, ᱢᱤᱫ ᱫᱟᱫᱟ ᱦᱚᱲ ᱢᱮᱱᱟᱭᱟ ᱟᱨ ᱩᱱᱤ ᱥᱟᱶ ᱛᱮᱜᱮ ᱨᱤᱯᱞᱟᱭ ᱫᱚᱵᱚᱱ ᱮᱦᱚᱵᱟ᱾ ᱟᱨ ᱩᱱᱤᱭᱟᱜ ᱤᱭᱩᱴᱩᱵᱽ ᱪᱮᱱᱮᱞ ᱨᱮᱭᱟᱜ ᱧᱩᱛᱩᱢ ᱫᱚ ᱠᱟᱱᱟ ᱚᱠᱛᱚ ᱨᱮᱱᱟᱜ ᱟᱹᱨᱥᱤ᱾ ᱟᱫᱚ ᱢᱟᱥᱮ ᱵᱚᱭᱦᱟ ᱠᱚ, ᱱᱚᱣᱟ ᱪᱮᱱᱮᱞ ᱨᱮ ᱡᱩᱫᱤ ᱵᱚᱱ ᱡᱚᱲᱟᱣ ᱟᱠᱟᱱ ᱠᱷᱟᱡ, ᱡᱟᱦᱟᱸᱭ ᱜᱮ ᱵᱤᱱᱟᱹ ᱥᱠᱤᱯ ᱠᱟᱛᱮ ᱱᱚᱣᱟ ᱵᱷᱤᱰᱤᱭᱳ ᱵᱚᱱ ᱧᱮᱞᱟ, ᱟᱨ ᱵᱟᱝᱠᱷᱟᱱ ᱥᱠᱤᱯ ᱡᱟᱦᱟᱸ ᱞᱮᱠᱷᱟᱡ ᱵᱚᱱ ᱵᱟᱝ ᱜᱮᱵᱚᱱ ᱵᱩᱡᱷᱟᱹᱣ ᱫᱟᱲᱮᱭᱟᱜᱼᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱚᱱᱟ ᱨᱤᱯᱞᱟᱭ ᱵᱷᱤᱰᱤᱭᱳ ᱵᱚᱱ ᱮᱦᱚᱵ ᱠᱟᱜ ᱞᱮᱜᱮ᱾ ᱡᱤᱥᱩ ᱢᱟᱨᱟᱝ ᱡᱤᱥᱩᱭ ᱢᱮᱛᱟᱢ ᱠᱟᱱ ᱢᱤᱫᱴᱟᱝ ᱪᱮᱱᱮᱞ, ᱤᱭᱩᱴᱩᱵᱽ ᱪᱮᱱᱮᱞ ᱢᱮᱱᱟᱜᱼᱟ, ᱡᱟᱦᱟᱸᱭ ᱟᱹᱰᱤ ᱟᱭᱢᱟ ᱦᱚᱲᱟᱜ ᱠᱟᱱᱟ, ᱚᱱᱠᱟᱱᱟᱜ ᱨᱤᱯᱞᱟᱭ ᱵᱷᱤᱰᱤᱭᱳ ᱵᱮᱱᱟᱣ᱾ ᱡᱤᱥᱩ ᱢᱟᱨᱟᱝ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱫᱚ ᱟᱹᱰᱤ ᱟᱭᱢᱟ ᱦᱚᱲᱟᱜ ᱫᱚ ᱵᱟᱝ ᱠᱟᱱᱟ, ᱟᱨ ᱥᱮ ᱱᱚᱝᱠᱟᱱ ᱵᱷᱤᱰᱤᱭᱳ ᱫᱚ ᱵᱟᱝ ᱠᱟᱱᱟ ᱡᱮ ᱩᱱᱠᱩ ᱠᱚᱣᱟᱜ ᱵᱷᱤᱰᱤᱭᱳ ᱤᱧᱤᱧ ᱵᱮᱱᱟᱣ᱾ ᱢᱮᱱᱠᱷᱟᱱ ᱥᱟᱹᱨᱤᱭᱟᱜ ᱞᱮᱠᱟᱛᱮ ᱵᱟᱠᱚ ᱵᱟᱲᱟᱭ ᱫᱟᱲᱮᱭᱟᱜ ᱠᱟᱱᱛᱮ ᱟᱨ ᱤᱥᱟᱹᱭ ᱦᱚᱲ ᱪᱮᱛᱟᱱ ᱨᱮ ᱱᱚᱝᱠᱟᱱᱟᱜ ᱱᱟᱦᱟᱪᱟᱨ ᱠᱚ ᱦᱩᱭᱩᱜ ᱠᱟᱱᱛᱮ, ᱚᱱᱟ ᱠᱷᱟᱹᱛᱤᱨ ᱛᱮ ᱤᱧ ᱫᱚ ᱨᱤᱯᱞᱟᱭ ᱵᱷᱤᱰᱤᱭᱳᱧ ᱵᱮᱱᱟᱣᱮᱫ ᱠᱟᱱᱟ, ᱟᱨ ᱵᱟᱝᱠᱷᱟᱡ ᱫᱚ ᱵᱟᱹᱧ ᱵᱮᱱᱟᱣ ᱠᱮᱭᱟ᱾ ᱢᱮᱱᱠᱷᱟᱱ ᱩᱱᱠᱩ ᱠᱚ ᱮᱦᱚᱵ ᱠᱟᱜ ᱨᱮᱜᱮ ᱤᱧ ᱫᱚᱧ ᱵᱮᱱᱟᱣ ᱮᱫᱟ᱾ ᱟᱨ ᱱᱚᱣᱟ ᱦᱚᱸ ᱵᱟᱲᱟᱭ ᱠᱟᱜ ᱢᱮ, ᱟᱢ ᱚᱠᱟᱴᱟᱜ ᱮᱢ ᱨᱚᱲᱮᱫ ᱠᱟᱱ ᱚᱱᱟ ᱫᱚ ᱵᱷᱩᱞ ᱜᱮᱢ ᱨᱚᱲᱟ᱾ ᱟᱨ ᱚᱱᱟ ᱫᱚ ᱪᱮᱫ ᱞᱮᱠᱟᱛᱮ? ᱡᱤᱥᱩ ᱢᱟᱨᱟᱝ ᱡᱤᱥᱩ ᱢᱮᱛᱟᱢ ᱠᱟᱱ ᱦᱚᱸ ᱚᱸᱰᱮ ᱜᱮᱪᱚᱝ ᱟᱢᱟᱜ ᱵᱷᱮᱜᱟᱨ ᱢᱟ᱾ ᱟᱨ ᱚᱠᱟ ᱞᱮᱠᱟᱛᱮ ᱟᱢ ᱫᱚᱢ ᱨᱚᱲ ᱦᱚᱪᱚᱭᱮᱫ ᱠᱟᱱᱟ ᱡᱮ ᱤᱧ ᱫᱚ ᱟᱹᱰᱤ ᱟᱭᱢᱟ ᱦᱚᱲᱟᱜ ᱨᱤᱯᱞᱟᱭ ᱵᱷᱤᱰᱤᱭᱳ ᱵᱮᱱᱟᱜ ᱠᱟᱱᱟ ᱢᱮᱱᱛᱮ ᱫᱚ? ᱢᱮᱱᱠᱷᱟᱱ ᱢᱟᱲᱟᱝ ᱨᱮ ᱪᱮᱫ ᱞᱟᱹᱭ, ᱤᱧᱟᱹᱜ ᱪᱮᱱᱮᱞ ᱨᱮᱭᱟᱜ ᱧᱩᱛᱩᱢ ᱫᱚ ᱪᱮᱫ ᱠᱟᱱᱟ ᱢᱮᱱᱛᱮ ᱟᱫᱚᱢ ᱞᱮᱠᱪᱟᱨᱟ ᱦᱟᱸᱜ ᱥᱳᱥᱟᱞ ᱢᱤᱰᱤᱭᱟ ᱨᱮᱫᱚ᱾ ᱟᱫᱚ ᱢᱟᱥᱮ ᱨᱮ ᱵᱤᱥᱣᱟᱹᱥ ᱠᱚ, ᱱᱚᱣᱟ ᱪᱮᱱᱮᱞ ᱨᱮ ᱡᱩᱫᱤ ᱡᱚᱲᱟᱣ ᱢᱮᱱᱟᱜ ᱯᱮ ᱠᱷᱟᱡ, ᱛᱚᱵᱮ ᱟᱵᱚ ᱵᱚᱱ ᱠᱷᱟᱹᱴᱤ ᱡᱚᱝᱟ ᱟᱨ ᱥᱮᱵᱚᱱ ᱵᱟᱲᱟᱭᱟ ᱛᱷᱟᱢᱵᱱᱮᱞ ᱨᱮ ᱚᱠᱟᱴᱟᱜ ᱴᱟᱭᱴᱮᱞ ᱚᱞ ᱟᱠᱟᱫ, ᱚᱱᱟ ᱛᱷᱚᱲᱟ ᱯᱟᱲᱦᱟᱣ ᱠᱟᱛᱮ ᱵᱚᱱ ᱟᱸᱡᱚᱢ ᱧᱚᱜ ᱟᱭᱟ ᱟᱨ ᱥᱮᱵᱚᱱ ᱵᱩᱡᱷᱟᱹᱣᱟ᱾ ᱡᱤᱥᱩ ᱜᱮ ᱫᱷᱟᱹᱨᱛᱤ ᱛᱮᱭᱟᱨ ᱟᱠᱟᱫᱟ, ᱡᱤᱥᱩ ᱜᱮ ᱢᱟᱹᱱᱢᱤ ᱵᱮᱱᱟᱣ ᱟᱠᱟᱫ ᱠᱚᱣᱭᱟ᱾ ᱡᱤᱥᱩ ᱢᱟᱨᱟᱝ ᱤᱭᱩᱴᱩᱵᱽ ᱪᱮᱱᱮᱞ ᱨᱤᱯᱞᱟᱭ ᱵᱷᱤᱰᱤᱭᱳ ᱨᱮ ᱥᱯᱮᱞᱤᱝ ᱧᱮᱞ ᱯᱮ, ᱚᱸᱰᱮ ᱵᱷᱤᱰᱤᱭᱳ ᱨᱮ ᱥᱯᱮᱞᱤᱝ ᱪᱮᱫ ᱞᱮᱠᱟ ᱚᱞ ᱟᱠᱟᱫᱟ᱾ ᱚᱠᱛᱚ ᱨᱮᱱᱟᱜ ᱟᱹᱨᱥᱤ ᱤᱭᱩᱴᱩᱵᱽ ᱪᱮᱱᱮᱞ ᱨᱮ ᱥᱯᱮᱞᱤᱝ ᱧᱮᱞ ᱯᱮ, ᱱᱚᱰᱮ ᱪᱮᱱᱮᱞ ᱨᱮ ᱥᱯᱮᱞᱤᱝ ᱪᱮᱫ ᱞᱮᱠᱟ ᱚᱞ ᱟᱠᱟᱫᱟ᱾ ᱟᱫᱚ ᱤᱧᱟᱹᱜ ᱦᱤᱥᱟᱹᱵ ᱞᱮᱠᱟ ᱫᱚ ᱟᱹᱰᱤ ᱟᱹᱰᱤ ᱵᱟᱰᱟᱭᱤᱡ ᱢᱟᱦᱟᱥᱚᱭ ᱠᱟᱱ ᱜᱮᱭᱟᱭ᱾ ᱟᱫᱚ ᱪᱚᱞᱚ ᱚᱱᱟ ᱠᱚ ᱫᱚ ᱪᱷᱚᱲ ᱫᱮᱣᱟ ᱠᱟᱛᱮ ᱞᱟᱦᱟ ᱥᱮᱫ ᱵᱚᱱ ᱜᱟᱯᱟᱞᱢᱟᱨᱟᱜᱼᱟ᱾ ᱱᱚᱝᱠᱟ ᱛᱮᱦᱮᱧ ᱩᱱᱤ ᱢᱤᱫᱴᱟᱝ ᱵᱟᱭᱵᱮᱞ ᱨᱮ ᱚᱱᱫᱷᱚ ᱵᱷᱚᱠᱛᱚ ᱠᱟᱱᱟ, ᱡᱟᱦᱟᱸᱭ ᱤᱥᱟᱹᱭ ᱫᱷᱚᱨᱢᱚ ᱨᱮᱱ ᱡᱟᱦᱟᱸᱭ ᱱᱩᱱᱟᱹᱜ ᱮ ᱚᱱᱫᱷᱚ ᱵᱷᱚᱠᱛᱚ ᱠᱟᱱᱟ, ᱡᱟᱦᱟᱸᱭ ᱫᱚ ᱚᱠᱟᱴᱟᱜ ᱥᱟᱹᱨᱤ ᱚᱠᱟᱴᱟᱜ ᱮᱲᱮ, ᱪᱮᱫ ᱠᱟᱱᱟ ᱵᱟᱝ ᱠᱟᱱᱟ, ᱪᱮᱫ ᱦᱚᱸ ᱵᱟᱝ ᱵᱟᱲᱟᱭ ᱠᱟᱛᱮ ᱵᱷᱩᱞ ᱵᱷᱟᱞ ᱡᱟᱦᱟᱱᱟᱜ ᱜᱮ ᱢᱮᱱ ᱜᱤᱰᱤ ᱠᱟᱜ ᱠᱟᱱᱟ᱾ ᱛᱚ ᱢᱟᱥᱮ ᱨᱮ ᱵᱤᱥᱣᱟᱹᱥ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱰᱟᱭ ᱫᱟᱲᱮᱭᱟᱜ ᱠᱟᱱ ᱠᱟᱛᱷᱟ ᱠᱚᱫᱚ ᱡᱮ ᱤᱧ ᱫᱚ ᱵᱚᱞᱮᱧ ᱚᱱᱫᱷᱚ ᱵᱷᱚᱠᱛᱚ ᱠᱟᱱᱟ᱾ ᱪᱮᱫ ᱞᱮᱠᱟᱛᱮ ᱱᱩᱭ ᱫᱚ ᱢᱮᱱ ᱦᱚᱪᱚᱭᱮᱫ ᱠᱟᱱᱟ ᱤᱧ ᱫᱚ ᱵᱚᱞᱮ ᱟᱹᱣᱲᱤ ᱥᱟᱹᱣᱲᱤᱧ ᱨᱚᱲᱮᱫ ᱠᱟᱱᱟ, ᱢᱟᱱᱮ ᱚᱠᱟᱴᱟᱜ ᱵᱷᱩᱞ ᱟᱨ ᱵᱟᱹᱲᱤᱡ, ᱢᱚᱛᱞᱚᱵ ᱢᱟᱱᱮ ᱤᱧ ᱨᱚᱲᱮᱫ ᱠᱟᱱ ᱠᱟᱛᱷᱟ ᱫᱚ ᱵᱚᱞᱮ ᱮᱠᱪᱩᱭᱮᱞᱤ ᱚᱱᱫᱷᱚ ᱵᱷᱚᱠᱛᱚ ᱨᱮᱭᱟᱜ ᱮ ᱞᱮᱠᱷᱟ ᱠᱮᱫ ᱛᱤᱧᱟ᱾ ᱟᱨ ᱡᱟᱦᱟᱸ ᱵᱟᱭᱵᱮᱞ ᱠᱷᱚᱱ ᱤᱧ ᱞᱟᱹᱭᱮᱫ ᱠᱟᱱ ᱱᱚᱣᱟ ᱠᱚ ᱥᱟᱱᱟᱢ ᱫᱚ ᱵᱚᱞᱮ ᱚᱱᱫᱷᱚ ᱵᱷᱚᱠᱛᱚ ᱨᱮᱭᱟᱜ ᱠᱟᱱᱟ᱾ ᱪᱮᱫᱟᱜ ᱡᱮ ᱱᱩᱭᱟᱜ ᱨᱚᱲ ᱨᱮᱭᱟᱜ ᱠᱟᱛᱷᱟ ᱞᱮᱠᱟᱛᱮ ᱤᱧ ᱵᱩᱡᱷᱟᱹᱣ ᱫᱟᱲᱮᱭᱟᱜ ᱠᱟᱱᱟ ᱚᱱᱫᱷᱚ ᱵᱷᱚᱠᱛᱚ ᱫᱚ ᱯᱟᱥᱮᱡ ᱤᱧ ᱢᱚᱛᱚᱡ ᱜᱤᱧ ᱦᱩᱭ ᱠᱟᱱᱟ᱾ ᱪᱮᱫᱟᱜ ᱡᱮ ᱤᱥᱟᱹᱭ ᱫᱷᱚᱨᱚᱢ ᱨᱮᱭᱟᱜ ᱢᱚᱛᱚ ᱮᱢ ᱢᱮᱱᱮᱫ ᱠᱟᱱᱟ, ᱤᱥᱟᱹᱭ ᱫᱷᱚᱨᱚᱢ ᱢᱩᱫᱽ ᱨᱮ ᱪᱮᱫᱟᱜ ᱡᱮ ᱱᱚᱝᱠᱟᱱ ᱠᱟᱛᱷᱟᱭ ᱨᱚᱲᱮᱫ ᱠᱟᱱᱟ᱾ ᱤᱧ ᱫᱚ ᱵᱚᱞᱮ ᱥᱟᱹᱨᱤ ᱞᱮᱠᱟᱛᱮ ᱵᱟᱹᱧ ᱵᱟᱲᱟᱭᱟ, ᱚᱱᱟ ᱠᱷᱟᱹᱛᱤᱨ ᱛᱮ ᱱᱩᱭ ᱫᱚᱭ ᱨᱚᱲ ᱦᱚᱪᱚᱭᱮᱫ ᱠᱟᱱᱟ ᱡᱮ ᱱᱩᱭ ᱫᱚ ᱚᱱᱫᱷᱚ ᱵᱷᱚᱠᱛᱚ, ᱢᱮᱛᱟᱜ ᱢᱮ ᱤᱥᱟᱹᱭ ᱦᱚᱲ ᱠᱚ ᱢᱩᱫᱽ ᱢᱩᱫᱽᱨᱮ ᱱᱩᱭ ᱫᱚ ᱚᱱᱫᱷᱚ ᱵᱷᱚᱠᱛᱚᱭ ᱦᱩᱭ ᱠᱟᱱᱟ᱾ ᱚᱠᱟᱴᱟᱜ ᱵᱟᱭᱵᱮᱞ ᱨᱮ ᱞᱮᱠᱟᱛᱮ ᱚᱞ ᱟᱠᱟᱱ ᱚᱱᱠᱟᱧ ᱨᱚᱲᱮᱫ ᱠᱟᱱ ᱠᱷᱟᱡ ᱱᱩᱭ ᱫᱚ ᱪᱮᱫ ᱮ ᱢᱤᱛᱟᱹᱧ ᱠᱟᱱᱟ ᱡᱮ ᱤᱧ ᱫᱚ ᱚᱱᱫᱷᱚ ᱵᱷᱚᱠᱛᱚ ᱠᱟᱱᱟ᱾ ᱢᱮᱛᱟᱜ ᱢᱮ ᱪᱮᱫ ᱥᱟᱹᱨᱤᱭᱟ ᱟᱨ ᱪᱮᱫ ᱫᱚ ᱵᱟᱹᱲᱤᱡᱼᱟ, ᱚᱱᱟ ᱠᱚ ᱛᱟᱞᱟᱨᱮ ᱤᱧ ᱫᱚ ᱵᱚᱞᱮ ᱦᱟᱹᱵᱤ ᱡᱟᱹᱵᱤ ᱟᱹᱣᱲᱤ ᱥᱟᱹᱣᱲᱤ ᱞᱮᱠᱟᱛᱤᱧ ᱨᱚᱲ ᱜᱤᱰᱤ ᱠᱟᱜ ᱠᱟᱱᱟ᱾ ᱵᱟᱭᱵᱮᱞ ᱡᱟᱦᱟᱸᱭ ᱚᱞ ᱠᱟᱫᱟ, ᱵᱟᱭᱵᱮᱞ ᱡᱟᱦᱟᱸᱭ ᱚᱞ ᱠᱟᱫᱟ, ᱩᱱᱤ ᱚᱱᱟ ᱵᱟᱭᱵᱮᱞ ᱥᱚᱢᱵᱚᱱᱫᱷᱮ ᱛᱤᱱᱟᱹᱜ ᱠᱤᱪᱷᱩ ᱵᱟᱭ ᱵᱟᱰᱟᱭᱟ᱾ ᱚᱠᱚᱭᱴᱟᱜ ᱮᱢ ᱠᱩᱞᱤᱭᱮᱫᱮ ᱠᱟᱱᱟ, ᱵᱟᱭᱵᱮᱞ ᱚᱞᱚᱜ ᱥᱮ ᱤᱧ? ᱡᱩᱫᱤ ᱵᱟᱭᱵᱮᱞ ᱚᱞᱚᱜ ᱮᱢ ᱢᱮᱛᱟᱭ ᱠᱟᱱ ᱠᱷᱟᱡ ᱥᱮ ᱵᱟᱭᱵᱮᱞ ᱚᱞᱚᱜ ᱮᱢ ᱠᱩᱞᱤᱭᱮᱫᱮ ᱠᱟᱱ ᱠᱷᱟᱡ, ᱛᱚᱵᱮ ᱤᱧ ᱫᱚ ᱪᱮᱫᱟᱜ ᱮᱢ ᱠᱩᱞᱤᱭᱮᱫᱤᱧ ᱠᱟᱱᱟ? ᱡᱩᱫᱤ ᱤᱧᱮᱢ ᱠᱩᱞᱤᱭᱮᱫᱤᱧ ᱠᱟᱱ ᱠᱷᱟᱡ, ᱪᱮᱫᱟᱜ ᱚᱱᱮ ᱚᱱᱠᱟ ᱫᱚᱢ ᱨᱚᱲᱮᱫ ᱠᱟᱱᱟ? ᱛᱚᱵᱮ ᱟᱢ ᱠᱟᱛᱷᱟ ᱠᱞᱤᱭᱟᱨ ᱞᱮᱢ ᱭᱟ, ᱛᱚᱵᱮ ᱤᱧ ᱵᱩᱡᱷᱟᱹᱣᱟ᱾ ᱟᱨ ᱵᱟᱢ ᱠᱞᱤᱭᱟᱨ ᱞᱮᱠᱷᱟᱱ ᱤᱧ ᱪᱤᱠᱟᱹᱛᱤᱧ ᱵᱩᱡᱷᱟᱹᱣᱟ? ᱟᱢ ᱯᱩᱨᱟᱹ ᱠᱞᱤᱭᱟᱨ ᱞᱮᱢ, ᱟᱫᱚ ᱦᱟᱸᱜ ᱤᱧ ᱞᱟᱹᱭ ᱟᱢᱟ᱾ ᱩᱱᱤ ᱛᱤᱱᱟᱹᱜ ᱜᱟᱱ ᱱᱚᱣᱟ ᱠᱚ ᱵᱟᱰᱟᱭ ᱢᱮᱱᱟᱜ ᱛᱟᱭᱟ ᱥᱮ ᱵᱟᱹᱱᱩᱜ ᱛᱟᱭᱟ? ᱵᱟᱰᱟᱭ ᱡᱚᱝ ᱠᱟᱛᱷᱟ ᱫᱚ ᱚᱠᱚᱭ ᱠᱚᱣᱟᱜ, ᱵᱟᱰᱟᱭ ᱡᱚᱝ ᱠᱟᱛᱷᱟ ᱫᱚ ᱚᱠᱚᱭ ᱠᱚᱨᱮ ᱥᱮ ᱤᱧ ᱨᱮ? ᱡᱩᱫᱤ ᱤᱧ ᱵᱟᱭᱵᱮᱞ ᱨᱮᱭᱟᱜ ᱵᱤᱥᱚᱭ ᱛᱮ ᱡᱩᱫᱤ ᱵᱟᱹᱧ ᱵᱟᱲᱟᱭᱟ, ᱛᱚᱵᱮ ᱚᱱᱟ ᱵᱟᱝ ᱵᱟᱲᱟᱭ ᱨᱮᱭᱟᱜ ᱢᱩᱞ ᱠᱟᱛᱷᱟ ᱫᱚ ᱚᱠᱟ ᱥᱮᱫ ᱪᱟᱯᱟᱫᱚᱜᱼᱟ? ᱟᱨ ᱚᱱᱟ ᱫᱚ ᱵᱤᱱᱟᱹ ᱥᱟᱹᱵᱩᱛ ᱛᱮ᱾ ᱡᱩᱫᱤ ᱦᱮᱸ ᱠᱟᱱ ᱠᱷᱟᱡ ᱯᱨᱚᱢᱟᱱᱮ ᱩᱫᱩᱜᱟ, ᱟᱨ ᱡᱩᱫᱤ ᱵᱟᱝ ᱠᱟᱱ ᱠᱷᱟᱡ ᱛᱚᱵᱮ ᱟᱹᱣᱲᱤ ᱥᱟᱹᱣᱲᱤ ᱛᱮ ᱨᱚᱲ ᱜᱤᱰᱤ ᱠᱟᱜᱼᱟ᱾ ᱟᱫᱚ ᱴᱷᱤᱠ ᱚᱱᱠᱟ ᱞᱮᱠᱟ ᱛᱮᱜᱮ ᱤᱧᱤᱧ ᱢᱮᱱᱮᱫ ᱠᱟᱱᱟ, ᱵᱟᱰᱟᱭ ᱡᱚᱝ ᱫᱚ ᱥᱤᱨᱤᱯ ᱵᱟᱭᱵᱮᱞ ᱨᱮᱜᱮ ᱢᱮᱱᱟᱜᱼᱟ, ᱟᱨ ᱤᱱᱟᱹ ᱪᱷᱟᱲᱟ ᱠᱟᱛᱮ ᱮᱴᱟᱜ ᱨᱮ ᱵᱟᱰᱟᱭ ᱡᱚᱝ ᱫᱚ ᱵᱟᱹᱱᱩᱜᱼᱟ᱾ ᱪᱮᱫᱟᱜ ᱡᱮ ᱡᱟᱦᱟᱸᱭ ᱨᱚᱲᱟ ᱩᱱᱤ ᱫᱚ ᱥᱟᱹᱨᱤᱭᱟᱜ ᱜᱮᱭ ᱨᱚᱲᱟ, ᱟᱨ ᱚᱠᱚᱭ ᱵᱟᱭ ᱵᱟᱰᱟᱭᱟ ᱩᱱᱤ ᱫᱚ ᱟᱭᱟᱜ ᱢᱚᱪᱟ ᱠᱷᱚᱱ ᱡᱚᱲᱟᱣ ᱠᱟᱛᱮ ᱮ ᱨᱚᱲᱟ᱾ ᱟᱫᱚ ᱟᱞᱟᱝ ᱛᱟᱞᱟᱨᱮ ᱚᱠᱚᱭ ᱫᱚ ᱵᱟᱰᱟᱭᱟ ᱚᱠᱚᱭ ᱫᱚ ᱵᱟᱭ ᱵᱟᱰᱟᱭᱟ, ᱱᱚᱣᱟ ᱫᱚ ᱱᱚᱰᱮ ᱜᱮ ᱦᱟᱸᱜ ᱮ ᱯᱨᱚᱢᱟᱱᱮᱫ ᱠᱟᱱᱟ᱾ ᱢᱮᱛᱟᱜ ᱢᱮ ᱮᱦᱚᱵ ᱠᱷᱚᱱ ᱢᱩᱪᱟᱹᱫ ᱦᱟᱹᱵᱤᱡ᱾ ᱵᱟᱹᱲᱛᱤ ᱟᱡ ᱵᱟᱭᱵᱮᱞ ᱨᱮᱱᱟᱜ ᱯᱚᱱᱰᱤᱛ ᱮ ᱞᱟᱹᱭᱚᱜ ᱠᱟᱱᱟ᱾ ᱟᱫᱚ ᱭᱟ ᱦᱮᱸ ᱮᱱᱮ ᱜᱮᱛᱟᱢ ᱵᱟᱰᱟᱭ ᱫᱚ᱾ ᱟᱨᱮ ᱵᱟᱰᱟᱭ ᱦᱚᱲ ᱫᱚ ᱱᱚᱝᱠᱟ ᱠᱚ ᱨᱚᱲᱟ? ᱟᱫᱚ ᱪᱮᱫᱟᱜ ᱵᱟᱝ? ᱵᱟᱰᱟᱭ ᱦᱚᱲ ᱫᱚ ᱱᱚᱝᱠᱟ ᱜᱮᱠᱚ ᱨᱚᱲᱟ᱾ ᱟᱫᱚ ᱟᱪᱪᱷᱟ, ᱤᱧ ᱫᱚ ᱵᱟᱹᱧ ᱵᱟᱰᱟᱭᱟ, ᱟᱢ ᱫᱚ ᱮᱱᱛᱮᱢ ᱵᱟᱰᱟᱭ ᱜᱮᱭᱟ, ᱮᱱᱛᱮ ᱟᱢ ᱫᱚᱢ ᱵᱟᱰᱟᱭ ᱦᱚᱲ ᱠᱟᱱᱟ᱾ ᱟᱨ ᱱᱚᱛᱮ ᱢᱤᱫ ᱠᱟᱛᱷᱟ ᱟᱸᱡᱚᱢ ᱢᱮ, ᱟᱞᱮ ᱨᱮᱱ ᱯᱚᱱᱰᱤᱛ ᱫᱚ ᱵᱟᱹᱱᱩᱜ ᱠᱚᱣᱟ᱾ ᱡᱟᱦᱟᱸᱭ ᱯᱚᱱᱰᱤᱛ ᱢᱮᱱᱟᱜ ᱠᱚᱣᱟ ᱩᱱᱠᱩ ᱠᱚᱫᱚ ᱦᱤᱱᱫᱩ ᱥᱚᱢᱟᱡᱽ ᱨᱮᱱ ᱜᱮ, ᱦᱤᱱᱫᱩ ᱫᱷᱚᱨᱚᱢ ᱨᱮᱱ ᱜᱮ ᱯᱚᱱᱰᱤᱛ ᱫᱚ ᱢᱮᱱᱟᱜ ᱠᱚᱛᱟ ᱠᱚᱣᱟ᱾ ᱟᱨ ᱵᱟᱰᱟᱭ ᱫᱚᱦᱚ ᱠᱟᱜ ᱢᱮ, ᱟᱞᱮ ᱨᱮᱱ ᱯᱚᱱᱰᱤᱛ ᱫᱚ ᱵᱟᱹᱱᱩᱜ ᱠᱚᱣᱟ᱾ ᱪᱮᱫᱟᱜ ᱡᱮ ᱵᱟᱰᱟᱭ ᱡᱚᱝ ᱠᱟᱛᱷᱟ ᱫᱚ ᱩᱞᱴᱟᱹᱣ ᱛᱮ ᱡᱚᱵᱟᱵ ᱩᱰᱩᱠᱚᱜ ᱠᱟᱱᱟ᱾ ᱱᱚᱣᱟ ᱫᱚ ᱤᱥᱤᱱ ᱵᱟᱲᱟᱭ ᱠᱟᱜ ᱢᱮ᱾ ᱵᱟᱭᱵᱮᱞ ᱟᱨ ᱡᱤᱥᱩ, ᱢᱟᱱᱮ ᱤᱥᱟᱹᱭ ᱫᱷᱚᱨᱢᱚ, ᱱᱚᱣᱟ ᱨᱮᱱᱟᱜ ᱵᱚᱸᱜᱟ ᱱᱩᱭᱮ ᱡᱟᱯᱟᱲ ᱟᱠᱟᱫᱮᱭᱟ, ᱱᱚᱣᱟ ᱢᱮᱱᱴᱟᱞᱤᱴᱤ ᱧᱟᱢ ᱟᱠᱟᱫᱮᱭᱟ᱾ ᱵᱟᱭᱵᱮᱞ, ᱡᱤᱥᱩ, ᱤᱥᱟᱹᱭ ᱫᱷᱚᱨᱚᱢ ᱨᱮᱭᱟᱜ ᱵᱚᱸᱜᱟᱭ ᱡᱟᱯᱟᱲ ᱠᱟᱣᱫᱮᱭᱟ, ᱱᱚᱣᱟ ᱨᱮᱭᱟᱜ ᱢᱮᱱᱴᱟᱞᱤᱴᱤ ᱱᱩᱭ ᱫᱚ ᱧᱟᱢ ᱟᱠᱟᱫᱮᱭᱟ᱾ ᱟᱫᱚ ᱱᱚᱰᱮᱱᱟᱜ ᱠᱟᱛᱷᱟ ᱞᱮᱠᱟᱛᱮ ᱡᱚᱛᱚ ᱦᱚᱲ ᱵᱚᱱ ᱵᱩᱡᱷᱟᱹᱣᱟ ᱢᱮᱱᱴᱟᱞᱤᱴᱤ ᱫᱚ ᱚᱠᱚᱭ ᱠᱟᱱᱟ, ᱡᱟᱦᱟᱸᱭ ᱫᱚ ᱵᱮᱵᱩᱡᱽ ᱛᱮ ᱨᱚᱲᱮᱫ᱾ ᱟᱫᱚ ᱱᱚᱰᱮ ᱵᱚᱱ ᱵᱩᱡᱷᱟᱹᱣ ᱠᱮᱭᱟ, ᱤᱥᱟᱹᱭ ᱫᱷᱚᱨᱚᱢ ᱨᱮᱱ ᱥᱮ ᱤᱥᱟᱹᱭ ᱦᱚᱲ ᱨᱮᱱ ᱫᱚ ᱪᱮᱫ ᱵᱚᱸᱜᱟ ᱵᱩᱨᱩ ᱢᱮᱱᱟᱜ ᱠᱚᱣᱟ ᱥᱮ ᱪᱮᱫ? ᱚᱱᱮ ᱚᱱᱠᱟ ᱞᱮᱠᱟ ᱛᱮᱠᱚ ᱡᱟᱯᱟᱲᱚᱜᱼᱟ᱾ ᱟᱨᱮ ᱤᱥᱟᱹᱭ ᱦᱚᱲ ᱨᱮᱱ ᱵᱚᱸᱜᱟ ᱵᱩᱨᱩ ᱫᱚ ᱵᱟᱹᱱᱩᱜ ᱠᱚᱜᱮᱭᱟ, ᱟᱨ ᱡᱩᱫᱤ ᱢᱮᱱᱟᱜ ᱠᱚ ᱠᱷᱟᱡ ᱫᱮᱱ ᱯᱨᱚᱢᱟᱱ ᱚᱱᱟ ᱨᱮᱭᱟᱜ᱾ ᱟᱨ ᱚᱠᱚᱭ ᱞᱟᱹᱭ ᱠᱟᱜ ᱢᱮᱭᱟ, ᱩᱱᱤ ᱦᱚᱲᱟᱜ ᱧᱩᱛᱩᱢ ᱞᱟᱹᱭ ᱢᱮ᱾ ᱟᱨᱮ ᱟᱞᱮ ᱠᱷᱨᱤᱥᱴᱟᱱ ᱫᱷᱚᱨᱚᱢ ᱞᱮ ᱟᱯᱱᱟᱨᱮᱫ ᱠᱟᱱ, ᱪᱮᱫ ᱚᱱᱟ ᱨᱮᱫᱚ ᱵᱚᱸᱜᱟ ᱢᱮᱱᱟᱜ ᱠᱚᱣᱟ ᱥᱮ ᱪᱮᱫ? ᱵᱚᱸᱜᱟ ᱫᱚ ᱟᱞᱮ ᱨᱮᱱ ᱫᱚ ᱵᱟᱹᱱᱩᱜ ᱠᱚᱣᱟ᱾ ᱡᱟᱦᱟᱸᱭ ᱨᱮᱱ ᱵᱚᱸᱜᱟ ᱢᱮᱱᱟᱜ ᱠᱚᱣᱟ ᱩᱱᱠᱩ ᱢᱮᱛᱟ ᱠᱚᱢ, ᱪᱮᱫ ᱟᱯᱮ ᱫᱚᱯᱮ ᱢᱮᱱᱴᱟᱞ ᱟᱠᱟᱱᱟ ᱥᱮ ᱪᱮᱫ? ᱱᱚᱣᱟ ᱠᱟᱛᱷᱟ ᱩᱱᱠᱩ ᱢᱮᱛᱟ ᱠᱚ ᱨᱮᱭᱟᱜ ᱥᱟᱡᱟᱣᱟ, ᱢᱮᱱᱠᱷᱟᱱ ᱤᱥᱟᱹᱭ ᱦᱚᱲ ᱛᱟᱞᱟ ᱨᱮᱭᱟᱜ ᱠᱟᱛᱷᱟ ᱫᱚ ᱵᱟᱝ ᱥᱟᱡᱟᱣ ᱠᱟᱱᱟ᱾ ᱟᱫᱚ ᱦᱮᱸ, ᱡᱩᱫᱤ ᱥᱟᱡᱟᱣ ᱠᱷᱟᱱ, ᱵᱟᱭᱵᱮᱞ ᱨᱮ ᱚᱞ ᱟᱠᱟᱱ ᱚᱠᱟ ᱴᱷᱮᱡ ᱚᱞ ᱢᱮᱱᱟᱜᱼᱟ ᱡᱮ ᱟᱞᱮ ᱨᱮᱱ ᱵᱚᱸᱜᱟ ᱢᱮᱱᱟᱜ ᱠᱚᱣᱟ ᱢᱮᱱᱛᱮ ᱫᱚ, ᱚᱱᱟ ᱨᱮᱭᱟᱜ ᱦᱟᱹᱴᱤᱧ ᱟᱨ ᱚᱱᱟ ᱨᱮᱭᱟᱜ ᱟᱭᱟᱛ ᱞᱟᱹᱭ ᱢᱮ᱾ ᱟᱨ ᱡᱩᱫᱤ ᱵᱟᱢ ᱞᱟᱹᱭ ᱫᱟᱲᱮᱭᱟᱜᱼᱟ, ᱟᱢ ᱠᱟᱱᱟᱢ ᱢᱮᱱᱴᱟᱞᱤᱴᱤ᱾ ᱟᱨ ᱟᱢ ᱥᱟᱱᱛᱟᱲ ᱚᱠᱚᱭ ᱠᱟᱱᱟᱢ? ᱥᱟᱱᱛᱟᱲᱟᱜ ᱡᱟᱱᱟᱢ ᱛᱤᱥ ᱠᱟᱱᱟ? ᱥᱟᱱᱛᱟᱲᱟᱜ ᱚᱠᱟ ᱠᱷᱚᱱ ᱵᱚᱱ ᱡᱟᱱᱟᱢ ᱟᱠᱟᱱᱟ? ᱥᱮ ᱥᱟᱱᱛᱟᱲ ᱡᱟᱹᱛᱤᱭᱟᱜ ᱩᱯᱨᱩᱢ ᱪᱮᱫ ᱢᱮᱱᱟᱜᱼᱟ? ᱡᱩᱫᱤ ᱟᱹᱫᱤᱵᱟᱹᱥᱤ ᱥᱟᱱᱛᱟᱲ ᱠᱟᱱ ᱠᱷᱟᱡ ᱵᱚᱱ, ᱱᱤᱛ ᱦᱟᱹᱵᱤᱡ ᱛᱮ ᱟᱵᱚ ᱵᱟᱵᱚᱱ ᱵᱩᱡᱷᱟᱹᱣ ᱪᱟᱵᱟᱣ ᱠᱟᱜ, ᱟᱨ ᱥᱮ ᱱᱤᱛ ᱦᱟᱹᱵᱤᱡ ᱛᱮ ᱟᱵᱚ ᱵᱟᱵᱚᱱ ᱵᱟᱲᱟᱭ ᱪᱟᱵᱟᱣ ᱠᱟᱜ, ᱱᱚᱣᱟ ᱠᱷᱟᱹᱛᱤᱨ ᱛᱮ ᱟᱵᱚ ᱫᱚᱵᱚᱱ ᱜᱟᱯᱟᱞ ᱢᱟᱨᱟᱣ ᱠᱟᱱᱟ᱾ ᱟᱫᱚ ᱡᱚᱠᱷᱚᱱ ᱟᱢᱮ ᱢᱮᱱ ᱦᱚᱪᱚᱭᱮᱫ ᱠᱟᱱ ᱠᱷᱟᱡ, ᱢᱮᱱᱠᱷᱟᱱ ᱟᱵᱚ ᱥᱟᱱᱟᱢ ᱠᱚᱜᱮ ᱵᱟᱲᱟᱭ ᱡᱚᱝ ᱨᱮᱭᱟᱜ ᱫᱚ ᱟᱹᱰᱤ ᱢᱟᱨᱟᱝ ᱡᱟᱹᱨᱩᱲ ᱠᱟᱱᱟ᱾ ᱡᱚᱵ ᱛᱚᱠ ᱵᱟᱵᱚᱱ ᱵᱟᱲᱟᱭᱟ, ᱟᱵᱚ ᱫᱚ ᱥᱟᱹᱨᱤᱜᱮ ᱟᱸᱫᱷᱟ ᱯᱟᱹᱛᱭᱟᱹᱣ ᱨᱮᱵᱚᱱ ᱛᱟᱦᱮᱱᱟ᱾ ᱟᱨ ᱡᱟᱦᱟᱱᱟᱜ ᱜᱮᱢ ᱨᱚᱲ ᱦᱚᱪᱚᱭᱮᱫ ᱠᱟᱱ, ᱱᱚᱣᱟ ᱠᱚ ᱥᱟᱱᱟᱢ ᱫᱚ ᱯᱷᱮᱠ ᱜᱮᱭᱟ, ᱪᱮᱫᱟᱜ ᱡᱮ ᱟᱢ ᱮᱲᱮ ᱠᱟᱛᱷᱟᱢ ᱨᱚᱲ ᱠᱟᱱᱟ᱾ ᱡᱩᱫᱤ ᱦᱮᱸ ᱠᱟᱱᱟ, ᱚᱱᱟ ᱨᱮᱭᱟᱜ ᱵᱷᱤᱰᱤᱭᱳ ᱟᱹᱜᱩᱭ ᱢᱮ ᱟᱨ ᱚᱱᱟ ᱨᱮᱭᱟᱜ ᱥᱟᱹᱵᱩᱫ ᱟᱹᱜᱩᱭ ᱢᱮ, ᱥᱟᱹᱵᱩᱫ ᱭᱟ, ᱫᱮᱱ ᱭᱟ ᱥᱟᱹᱵᱩᱫ᱾ ᱟᱨ ᱡᱚᱠᱷᱚᱱ ᱱᱚᱣᱟ ᱪᱮᱱᱮᱞ ᱨᱮ ᱡᱩᱫᱤ ᱟᱢ ᱪᱮᱞᱮᱧᱡᱽ ᱮᱢ ᱫᱚᱦᱚᱭᱮᱫ ᱠᱟᱱ ᱠᱷᱟᱡ, ᱩᱱᱟᱹᱜ ᱰᱷᱮᱨ ᱵᱷᱤᱰᱤᱭᱳ ᱟᱯᱞᱳᱰ ᱟᱠᱟᱱ, ᱚᱱᱟ ᱠᱚ ᱢᱩᱫᱽ ᱨᱮ ᱧᱮᱞ ᱢᱮ, ᱠᱩᱭᱥᱮᱱ ᱤᱧ ᱫᱚᱦᱚ ᱞᱮᱫ ᱫᱚ, ᱚᱱᱟ ᱫᱚ ᱚᱠᱚᱨ, ᱚᱱᱟ ᱨᱮᱭᱟᱜ ᱨᱤᱯᱞᱟᱭ ᱫᱚ? ᱟᱪᱪᱷᱟ, ᱚᱱᱟ ᱠᱚ ᱵᱟᱫ ᱠᱟᱛᱮ ᱢᱤᱫ ᱵᱟᱨ ᱨᱮᱭᱟᱜ ᱨᱤᱯᱞᱟᱭ ᱫᱚ ᱚᱠᱚᱨ? ᱟᱫᱚᱢ ᱦᱤᱲᱤᱧᱮᱫ ᱠᱟᱱᱟ ᱵᱟᱝ? ᱟᱫᱚ ᱟᱢ ᱫᱤᱥᱟᱹ ᱦᱚᱪᱚ ᱢᱮ ᱞᱟᱹᱜᱤᱫ ᱛᱮ ᱟᱨᱦᱚᱸ ᱠᱩᱭᱥᱮᱱ ᱤᱧ ᱫᱚᱦᱚᱭᱮᱫ ᱠᱟᱱᱟ, ᱡᱟᱹᱨᱩᱲ ᱠᱟᱛᱮ ᱨᱤᱯᱞᱟᱭ ᱮᱢ ᱮᱢᱚᱜ ᱛᱟᱞᱟᱝᱟ᱾ ᱟᱨ ᱚᱱᱟ ᱠᱩᱭᱥᱮᱱ ᱫᱚ ᱱᱚᱝᱠᱟ ᱞᱮᱠᱟ ᱛᱟᱦᱮᱸ ᱠᱟᱱᱟ, ᱚᱠᱟᱴᱟᱜ ᱟᱵᱚ ᱥᱟᱱᱛᱟᱲ ᱡᱟᱹᱛ ᱞᱮᱠᱟᱛᱮ ᱚᱠᱚᱭ ᱮᱢᱟᱜ ᱴᱟᱭᱴᱮᱞ ᱠᱟᱱᱟ ᱟᱨ ᱚᱠᱟ ᱠᱷᱚᱱ ᱟᱨ ᱛᱤᱱᱟᱹᱜ ᱥᱚᱱ ᱨᱮ? ᱫᱟᱭᱟ ᱠᱟᱛᱮ ᱨᱤᱯᱞᱟᱭ ᱮᱢᱚᱜ ᱛᱟᱵᱚᱱ ᱢᱮ᱾ ᱟᱨ ᱚᱠᱚᱭ ᱴᱷᱮᱱ ᱠᱷᱚᱱ ᱵᱚᱱ ᱧᱟᱢ ᱞᱮᱫᱟ ᱟᱨ ᱩᱱᱤᱭᱟᱜ ᱧᱩᱛᱩᱢ ᱪᱮᱫ ᱠᱟᱱᱟ ᱟᱨ ᱛᱤᱱᱟᱹᱜ ᱥᱚᱱ ᱨᱮ ᱟᱨ ᱚᱠᱟ ᱡᱟᱭᱜᱟ ᱨᱮ? ᱱᱚᱣᱟ ᱠᱩᱭᱥᱮᱱ ᱛᱟᱦᱮᱸ ᱠᱟᱱᱟ᱾ ᱟᱨᱦᱚᱸ ᱢᱤᱫᱴᱮᱡ ᱠᱩᱭᱥᱮᱱ ᱫᱚ ᱱᱚᱣᱟ ᱠᱟᱱᱟ, ᱢᱟᱹᱡᱷᱤ ᱛᱷᱟᱱ ᱚᱠᱟ ᱡᱟᱭᱜᱟ ᱨᱮ ᱵᱮᱱᱟᱣ ᱞᱮᱱᱟ? ᱢᱟᱹᱡᱷᱤ ᱛᱷᱟᱱ ᱛᱟᱭᱱᱚᱢ ᱨᱮ ᱛᱟᱦᱮᱱ ᱚᱱᱟ ᱫᱟᱨᱮ ᱨᱮᱭᱟᱜ ᱧᱩᱛᱩᱢ ᱫᱚ ᱪᱮᱫ ᱛᱟᱦᱮᱸ ᱠᱟᱱᱟ? ᱢᱟᱹᱡᱷᱤ ᱛᱷᱟᱱ ᱪᱮᱛᱟᱱ ᱨᱮ ᱢᱤᱫᱴᱮᱱ ᱫᱷᱤᱨᱤ ᱛᱟᱦᱮᱱᱟ, ᱚᱱᱟ ᱨᱮᱭᱟᱜ ᱢᱟᱱᱮ ᱫᱚ ᱪᱮᱫ ᱠᱟᱱᱟ ᱟᱨ ᱪᱮᱫᱟᱜ ᱚᱱᱟ ᱟᱨ ᱪᱮᱫ ᱠᱷᱟᱹᱛᱤᱨ ᱛᱮ ᱚᱱᱟ ᱫᱚ? ᱢᱟᱱᱮ ᱞᱟᱹᱭ ᱢᱮ᱾ ᱟᱨ ᱡᱟᱦᱮᱨ ᱛᱷᱟᱱ ᱯᱮᱭᱟ ᱫᱚ ᱪᱮᱫᱟᱜ? ᱟᱨ ᱚᱱᱟ ᱯᱮᱭᱟ ᱡᱟᱦᱮᱨ ᱛᱷᱟᱱ ᱨᱮᱭᱟᱜ ᱧᱩᱛᱩᱢ ᱫᱚ ᱪᱮᱫ ᱪᱮᱫ ᱠᱚ ᱠᱟᱱᱟ? ᱟᱫᱚ ᱤᱧ ᱥᱮᱫ ᱠᱷᱚᱡ ᱱᱚᱣᱟ ᱠᱚᱥᱪᱮᱱ ᱤᱧ ᱫᱚᱦᱚᱭᱮᱫ ᱠᱟᱱᱟ, ᱡᱟᱛᱮ ᱱᱚᱣᱟ ᱨᱮᱭᱟᱜ ᱨᱤᱯᱞᱟᱭ ᱮᱢ ᱮᱢᱚᱜ ᱛᱟᱞᱟᱝᱟ᱾ ᱪᱮᱫᱟᱜ ᱡᱮ ᱦᱤᱡᱩᱜ ᱨᱤᱯᱞᱟᱭ ᱵᱷᱤᱰᱤᱭᱳ ᱞᱟᱦᱟᱨᱮ ᱱᱤᱭᱟᱹ ᱨᱮᱭᱟᱜ ᱨᱤᱯᱞᱟᱭ ᱮᱢ ᱠᱟᱛᱮ ᱜᱮᱞᱟᱝ ᱮᱦᱚᱵᱟ᱾ ᱟᱫᱚ ᱪᱚᱞᱚ, ᱚᱱᱟ ᱠᱚᱥᱪᱮᱱ ᱫᱚ ᱱᱚᱣᱟ ᱠᱟᱱᱟ, ᱱᱤᱛ ᱦᱟᱹᱵᱤᱡ ᱛᱮ ᱟᱢᱟᱜ ᱵᱚᱦᱚᱜ ᱨᱮᱭᱟᱜ ᱩᱵ ᱛᱤᱱᱟᱹᱜ ᱢᱮᱱᱟᱜᱼᱟ? ᱟᱨ ᱱᱤᱛ ᱦᱟᱹᱵᱤᱡ ᱛᱮ, ᱥᱮᱫᱟᱭ ᱠᱷᱚᱱ ᱱᱤᱛ ᱦᱟᱹᱵᱤᱡ ᱛᱮ ᱟᱢ ᱫᱚ ᱛᱤᱱᱟᱹᱜ ᱯᱤᱲᱦᱤ ᱨᱮᱱ ᱠᱟᱱᱟᱢ? ᱱᱚᱣᱟ ᱵᱟᱨᱭᱟ ᱠᱚᱥᱪᱮᱱ ᱤᱧ ᱫᱚᱦᱚᱭᱮᱫ ᱠᱟᱱᱟ, ᱡᱟᱹᱨᱩᱲ ᱠᱟᱛᱮ ᱱᱚᱣᱟ ᱨᱮᱭᱟᱜ ᱨᱤᱯᱞᱟᱭ ᱮᱢ ᱛᱟᱞᱟᱝᱟ᱾ ᱟᱫᱚ ᱡᱚᱠᱷᱚᱱ ᱟᱢ ᱱᱚᱣᱟᱢ ᱞᱟᱹᱭ ᱫᱟᱲᱮᱭᱟᱫᱟ, ᱛᱚᱵᱮ ᱤᱧ ᱦᱟᱱᱛᱮᱧ ᱞᱟᱹᱭ ᱟᱢᱟ, ᱟᱨ ᱡᱩᱫᱤ ᱵᱟᱢ ᱞᱟᱹᱭ ᱫᱟᱲᱮᱭᱟᱫᱟ, ᱤᱧ ᱦᱚᱸ ᱵᱟᱝ ᱜᱤᱧ ᱞᱟᱹᱭ ᱟᱢᱟ᱾ ᱟᱫᱚ ᱠᱩᱥᱤᱥ ᱛᱟᱞᱟᱝ ᱢᱮ ᱨᱤᱯᱞᱟᱭ ᱮᱢᱚᱜ ᱞᱟᱹᱜᱤᱫ ᱛᱮ, ᱦᱮᱸ? ᱪᱮᱫᱟᱜ ᱡᱮ ᱟᱢ ᱴᱷᱮᱱ ᱠᱩᱠᱞᱤ ᱛᱟᱦᱮᱸᱭᱮᱱᱟ, ᱟᱨ ᱡᱟᱹᱨᱩᱲ ᱠᱟᱛᱮ ᱜᱮ ᱨᱤᱯᱞᱟᱭ ᱮᱢᱚᱜ ᱛᱟᱞᱟᱝᱟ, ᱛᱚᱵᱮ ᱭᱟᱱᱮ ᱤᱧᱤᱧ ᱞᱟᱹᱭ ᱟᱢᱟ, ᱟᱨ ᱵᱟᱝᱠᱷᱟᱡ ᱫᱚ ᱵᱟᱹᱧ ᱞᱟᱹᱭ ᱟᱢᱟ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱᱟ ᱡᱮ ᱱᱩᱭ ᱦᱚᱲ ᱚᱠᱛᱚ ᱨᱮᱱᱟᱜ ᱟᱹᱨᱥᱤ ᱤᱭᱩᱴᱩᱵᱽ ᱪᱮᱱᱮᱞ ᱨᱮᱱ ᱚᱱᱟᱨ ᱪᱮᱫ ᱮ ᱢᱮᱱᱮᱫ ᱠᱟᱱᱟ, ᱟᱫᱚ ᱵᱚᱱ ᱵᱩᱡᱷᱟᱹᱣ ᱫᱟᱲᱮᱭᱟᱜ ᱠᱟᱱᱟ ᱱᱩᱭ ᱤᱧ ᱴᱟᱨᱜᱮᱴ ᱤᱧᱟᱭ ᱜᱚᱴᱟᱣ ᱠᱟᱫᱟ᱾ ᱟᱫᱚᱧ ᱟᱥᱚᱜ ᱠᱟᱱᱟ ᱪᱚᱴ ᱨᱮᱱ ᱤᱥᱚᱨ ᱵᱟᱵᱟᱣᱟᱜ ᱫᱟᱭᱟ ᱛᱮ, ᱫᱟᱭᱟ ᱠᱟᱛᱮ ᱱᱚᱣᱟ ᱠᱚ ᱥᱟᱱᱟᱢ ᱠᱟᱹᱢᱤ ᱫᱚ ᱯᱩᱨᱟᱹᱣ ᱞᱟᱦᱟᱜ ᱢᱟ᱾ ᱟᱨ ᱟᱯᱮ ᱦᱚᱸ ᱢᱟᱹᱥᱤ ᱨᱮᱱ ᱵᱤᱥᱣᱟᱹᱥᱤ ᱠᱚ ᱟᱞᱚᱯᱮ ᱛᱷᱤᱨ ᱠᱚᱜᱼᱟ, ᱪᱮᱫᱟᱜ ᱡᱮ ᱤᱥᱚᱨ ᱵᱟᱵᱟ ᱴᱷᱮᱱ ᱠᱚᱭ ᱡᱚᱝ ᱟᱨ ᱥᱟᱯᱲᱟᱣ ᱟᱠᱟᱱ ᱛᱟᱦᱮᱱ ᱛᱟᱵᱚᱱ ᱯᱮ, ᱪᱮᱫᱟᱜ ᱡᱮ ᱫᱤᱱ ᱠᱚᱫᱚ ᱵᱟᱝ ᱴᱷᱤᱠᱟ᱾ ᱟᱫᱚ ᱢᱟᱹᱥᱤ ᱨᱮᱱ ᱵᱤᱥᱣᱟᱹᱥᱤ ᱠᱚ, ᱛᱮᱦᱮᱧ ᱫᱚ ᱱᱤᱱᱟᱹᱜ ᱦᱟᱹᱵᱤᱡ ᱜᱮ ᱛᱟᱦᱮᱸ ᱠᱟᱱᱟ, ᱟᱨ ᱫᱟᱨᱟᱭ ᱠᱟᱱᱟ ᱨᱤᱯᱞᱟᱭ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾